ᱡᱚᱦᱟᱨ ᱜᱮ᱾ ᱛᱮᱦᱮᱧ ᱟᱨᱦᱚᱸ ᱢᱤᱫᱴᱟᱝ ᱵᱷᱤᱰᱤᱭᱳ ᱟᱹᱜᱩ ᱠᱟᱛᱮ ᱵᱚᱱ ᱦᱮᱡ ᱮᱱᱟ᱾ ᱪᱚᱞᱚ, ᱛᱮᱦᱮᱧᱟᱜ ᱢᱤᱫᱴᱟᱝ ᱟᱨ ᱢᱤᱫᱴᱟᱝ ᱵᱷᱤᱰᱤᱭᱳ ᱵᱚᱱ ᱧᱮᱞ ᱜᱚᱫ ᱞᱮᱜᱮ᱾ ᱵᱷᱤᱰᱤᱭᱳ ᱢᱟ ᱩᱫᱩᱜ ᱛᱮᱭᱟᱜ ᱫᱚ ᱪᱮᱫ ᱦᱚᱸ ᱵᱟᱹᱱᱩᱜ ᱟᱹᱱᱤᱡ ᱚᱱᱠᱟ᱾ ᱛᱚ ᱡᱟᱦᱟᱸ ᱜᱮᱵᱚᱱ ᱟᱸᱡᱚᱢᱮᱫ ᱱᱚᱣᱟ ᱠᱟᱛᱷᱟ ᱠᱚ, ᱵᱤᱫᱩ ᱪᱟᱸᱫᱟᱱ ᱛᱟᱹᱠᱤᱱᱟᱜ ᱠᱟᱛᱷᱟ, ᱟᱭᱢᱟ ᱡᱟᱭᱜᱟ ᱠᱷᱚᱱ ᱱᱚᱣᱟ ᱠᱚ ᱛᱩᱢᱟᱹᱞ ᱨᱟᱠᱟᱵ ᱦᱩᱭᱩᱜ ᱠᱟᱱᱟ᱾ ᱟᱨ ᱚᱱᱟ ᱞᱮᱠᱟ ᱛᱮᱜᱮ ᱵᱷᱤᱰᱤᱭᱳ ᱠᱚ ᱟᱹᱜᱩ ᱵᱤᱞᱚᱢᱚᱜ ᱠᱟᱱᱟ᱾ ᱪᱚᱞᱚ, ᱮᱱᱦᱚᱸ ᱛᱮᱦᱮᱧ ᱟᱨ ᱢᱤᱫᱴᱟᱝ ᱛᱷᱩᱛᱤ ᱜᱟᱞᱢᱟᱨᱟᱣ ᱵᱚᱱ ᱡᱚᱦᱚ ᱠᱟᱜ ᱞᱮᱜᱮ, ᱴᱷᱤᱠ ᱜᱮᱭᱟ? ᱪᱚᱞᱚ, ᱛᱮᱦᱮᱧ ᱵᱚᱱ ᱛᱷᱩᱛᱤᱭᱟ ᱛᱟᱦᱞᱮ ᱟᱢ, ᱤᱧ, ᱟᱵᱚ, ᱡᱟᱦᱟᱸᱭ ᱠᱚᱫᱚ ᱱᱚᱣᱟ ᱢᱚᱧᱪᱚᱯᱩᱨᱤ ᱨᱮᱱ ᱯᱮᱲᱟ ᱠᱟᱱᱟ ᱵᱚᱱ, ᱱᱟᱣᱟ ᱯᱮᱲᱟ, ᱩᱱᱠᱩ ᱠᱚ ᱵᱟᱠᱷᱨᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱡᱷᱚᱛᱚ ᱜᱮ ᱟᱢᱟᱜ ᱠᱟᱱᱟ᱾ ᱢᱮᱱᱠᱷᱟᱱ ᱟᱢ ᱴᱷᱟᱹᱣᱠᱟᱹᱜ ᱦᱩᱭ ᱟᱢᱟ, ᱚᱱᱟ ᱟᱵᱚ ᱩᱯᱨᱩᱢ ᱵᱚᱱ ᱧᱟᱢ ᱟᱠᱟᱫᱼᱟ, ᱤᱧ ᱫᱩᱧ ᱡᱤᱣᱤ ᱠᱟᱱᱟ, ᱯᱚᱨᱚᱢᱫᱷᱟᱢ ᱱᱤᱵᱟᱥᱤ ᱠᱟᱹᱱᱟᱹᱧ, ᱢᱚᱧᱪᱚᱯᱩᱨᱤ ᱨᱤᱱᱤᱡ ᱱᱟᱣᱟ ᱯᱮᱲᱟ ᱠᱟᱹᱱᱟᱹᱧ᱾ ᱟᱨᱦᱚᱸ ᱚᱠᱛᱚ ᱦᱩᱭ ᱞᱮᱱᱠᱷᱟᱱ ᱟᱨᱦᱚᱸ ᱨᱩᱣᱟᱹᱲ ᱦᱩᱭᱩᱜ ᱛᱤᱧᱟᱹ, ᱟᱨᱦᱚᱸ ᱦᱤᱡᱩᱜ ᱦᱩᱭᱩᱜ ᱛᱤᱧᱟᱹ᱾ ᱟᱨ ᱱᱚᱣᱟ ᱢᱟ ᱮᱭᱟᱭ ᱢᱟᱦᱟ ᱨᱮ ᱯᱷᱟᱨᱪᱟ ᱥᱟᱺᱦᱤᱡ ᱚᱞ ᱟᱠᱟᱱᱟ, ᱦᱤᱛᱟᱹᱞ ᱨᱮᱦᱚᱸ ᱚᱞ ᱟᱠᱟᱱᱟ᱾ ᱡᱚᱠᱷᱚᱱ ᱜᱮ ᱠᱟᱹᱢᱤ ᱦᱚᱨᱟ ᱢᱩᱪᱟᱹᱫᱚᱜᱼᱟ, ᱩᱱᱜᱮ ᱨᱩᱣᱟᱹᱲ ᱦᱩᱭᱩᱜᱼᱟ, ᱥᱮᱱᱚᱜ ᱦᱩᱭᱩᱜᱼᱟ᱾ ᱛᱚ ᱟᱭᱢᱟ ᱟᱹᱰᱤᱜᱟᱱ ᱠᱟᱛᱷᱟ ᱜᱮ ᱱᱚᱝᱠᱟ ᱢᱮᱱᱟᱜᱼᱟ᱾ ᱟᱵᱚ ᱢᱤᱫᱴᱟᱝ ᱢᱤᱫᱴᱟᱝ ᱛᱟᱭᱚᱢ ᱵᱚᱱ, ᱢᱤᱫᱴᱟᱝ ᱛᱟᱭᱚᱢ ᱢᱤᱫᱴᱟᱝ ᱵᱚᱱ ᱟᱸᱡᱚᱢ ᱤᱫᱤ ᱞᱮᱠᱷᱟᱱ ᱵᱚᱱ ᱵᱩᱡᱷᱟᱹᱣ ᱧᱟᱢᱟ᱾ ᱢᱟᱲᱟᱝ ᱫᱷᱟᱣ ᱨᱮᱭᱟᱜ ᱵᱷᱤᱰᱤᱭᱳ ᱠᱚᱨᱮ ᱡᱟᱦᱟᱸ ᱨᱚᱲ ᱟᱠᱟᱱ ᱫᱚ, ᱯᱟᱞᱮ ᱚᱱᱟ ᱨᱮᱭᱟᱜ, ᱚᱱᱟ ᱨᱮᱦᱚᱸ ᱧᱮᱞ ᱛᱟᱵᱚᱱ ᱯᱮ, ᱚᱠᱟ ᱠᱚ ᱵᱟᱵᱚᱱ ᱵᱩᱡᱽ ᱧᱟᱢ ᱫᱟᱲᱮᱭᱟᱜ ᱠᱟᱱᱟ, ᱚᱱᱟ ᱠᱚ ᱵᱩᱡᱷᱟᱹᱣ ᱛᱟᱵᱚᱱ ᱯᱮ, ᱟᱨ ᱵᱟ ᱠᱩᱠᱞᱤ ᱫᱚᱦᱚᱭ ᱯᱮ, ᱟᱨ ᱢᱟᱥᱴ ᱵᱤ ᱞᱟᱭᱤᱠ ᱯᱮ, ᱥᱟᱵᱥᱠᱨᱟᱭᱤᱵ ᱯᱮ ᱟᱨ ᱥᱮᱭᱟᱨ ᱯᱮ᱾ ᱴᱷᱤᱠ ᱜᱮᱭᱟ, ᱪᱚᱞᱚ ᱵᱚᱱ ᱛᱟᱦᱞᱮ ᱛᱮᱦᱮᱧ ᱟᱢ, ᱤᱧ ᱟᱨ ᱟᱵᱚ ᱡᱟᱦᱟᱸᱭ ᱠᱚ ᱱᱚᱣᱟ ᱢᱚᱧᱪᱚᱯᱩᱨᱤ ᱨᱮ ᱱᱟᱣᱟ ᱯᱮᱲᱟ ᱠᱟᱱᱟ ᱵᱚᱱ, ᱟᱵᱚᱣᱟᱜ ᱜᱩᱱ ᱠᱚᱢᱟ ᱵᱚᱱ ᱵᱟᱲᱟᱭ ᱧᱟᱢ ᱟᱠᱟᱫ ᱜᱮᱭᱟ, ᱤᱨᱟᱹᱞ ᱜᱚᱴᱟᱝ ᱜᱩᱱ᱾ ᱱᱚᱣᱟ ᱜᱩᱱ ᱠᱚ ᱤᱫᱤ ᱠᱟᱛᱮ ᱵᱚᱱ ᱨᱚᱯᱚᱲ ᱟᱠᱟᱱᱟ᱾ ᱟᱨᱦᱚᱸ ᱜᱟᱵᱮ ᱥᱟᱺᱦᱤᱡ ᱵᱮᱥ ᱴᱷᱤᱠ ᱵᱚᱱ ᱨᱚᱯᱚᱲᱟ᱾ ᱪᱮᱫᱟᱜ ᱥᱮ ᱟᱵᱚᱨᱮ ᱜᱮᱭᱟᱱ ᱟᱹᱰᱤ ᱰᱷᱮᱨ ᱢᱮᱱᱟᱜᱼᱟ᱾ ᱟᱵᱚᱨᱮ ᱜᱮᱭᱟᱱ ᱟᱹᱰᱤ ᱰᱷᱮᱨ ᱢᱮᱱᱟᱜᱼᱟ, ᱢᱮᱱᱠᱷᱟᱱ ᱫᱷᱮᱭᱟᱱ ᱵᱟᱹᱱᱩᱜᱼᱟ᱾ ᱫᱷᱮᱭᱟᱱ ᱵᱟᱹᱱᱩᱜ ᱟᱱ ᱠᱷᱟᱹᱛᱤᱨ ᱟᱹᱭᱠᱟᱹᱣ ᱵᱟᱹᱱᱩᱜᱼᱟ, ᱟᱸᱜᱚᱪ ᱵᱟᱹᱱᱩᱜᱼᱟ, ᱡᱟᱦᱟᱸ ᱠᱷᱟᱹᱛᱤᱨ ᱥᱮᱵᱟ ᱨᱮ ᱛᱮᱦᱮᱧ ᱵᱟᱵᱚᱱ ᱞᱟᱜᱟᱣ ᱫᱟᱲᱮᱭᱟᱜ ᱠᱟᱱᱟ᱾ ᱟᱵᱚ ᱢᱤᱢᱤᱫ ᱜᱚᱴᱟᱝ ᱱᱟᱭᱠᱮ ᱵᱮᱱᱟᱣ ᱦᱩᱭ ᱟᱵᱚᱣᱟ, ᱥᱟᱱᱟᱢ ᱠᱚᱣᱟᱜ ᱵᱚᱱ ᱱᱟᱭ ᱫᱟᱲᱮᱭᱟᱜᱼᱟ᱾ ᱱᱚᱝᱠᱟ ᱟᱵᱚ ᱫᱷᱟᱹᱨᱛᱤ ᱨᱮ ᱡᱟᱦᱟᱸᱭ ᱜᱮ ᱡᱤᱣᱤ ᱠᱚ ᱵᱚᱱ ᱦᱮᱡ ᱟᱠᱟᱱ, ᱱᱚᱣᱟ ᱦᱚᱲᱢᱚ ᱟᱛᱮ ᱱᱚᱣᱟ ᱫᱷᱟᱹᱨᱛᱤ ᱨᱮ ᱯᱟᱴ ᱵᱚᱱ ᱵᱟᱡᱟᱣᱮᱫ, ᱟᱯᱮ ᱢᱟ ᱵᱮᱥ ᱴᱷᱤᱠ ᱩᱭᱦᱟᱹᱨᱚᱜ ᱛᱟᱵᱚᱱ ᱯᱮ᱾ ᱟᱵᱚᱣᱟᱜ ᱥᱚᱢᱟᱡᱽ, ᱟᱵᱚᱣᱟᱜ ᱥᱟᱶᱛᱟ, ᱟᱵᱚᱣᱟᱜ ᱜᱟᱶᱛᱟ, ᱡᱟᱦᱟᱸ ᱡᱟᱦᱟᱸ ᱠᱚᱜᱮ ᱢᱮᱱᱟᱜᱼᱟ, ᱟᱵᱚᱨᱮᱱ ᱞᱟᱹᱣᱲᱤᱭᱟᱹ ᱠᱚ ᱡᱟᱦᱟᱸᱭ ᱢᱮᱱᱟᱜ ᱠᱚᱣᱟ, ᱱᱩᱠᱩ ᱡᱷᱚᱛᱚ ᱟᱹᱰᱤ ᱡᱳᱨ ᱠᱚ ᱞᱟᱸᱜᱟ ᱪᱟᱵᱟ ᱟᱠᱟᱱᱟ᱾ ᱡᱮᱞᱮᱠᱟ ᱡᱷᱚᱛᱚ ᱜᱮ ᱯᱟᱞᱮᱱ ᱵᱚᱱ ᱵᱟᱲᱟᱭᱟ ᱵᱩᱜᱤ ᱟᱨ ᱵᱟᱹᱲᱤᱡ ᱠᱤᱱᱟᱜ ᱠᱟᱹᱦᱱᱤ ᱠᱟᱛᱷᱟ᱾ ᱡᱩᱫᱤ ᱵᱟᱲᱟᱭ ᱨᱮᱦᱚᱸ ᱯᱮ ᱟᱹᱰᱤ ᱱᱟᱯᱟᱭ, ᱵᱟᱝ ᱯᱮ ᱵᱟᱲᱟᱭ ᱨᱮᱦᱚᱸ ᱢᱟ ᱛᱮᱦᱮᱧ ᱠᱟᱹᱴᱤᱡ ᱵᱟᱲᱟᱭ ᱯᱮ ᱚᱱᱟ ᱵᱩᱜᱤ ᱟᱨ ᱵᱟᱹᱲᱤᱡᱟᱜ ᱠᱟᱹᱦᱱᱤ, ᱵᱩᱜᱤ ᱟᱨ ᱵᱟᱹᱲᱤᱡ ᱠᱤᱱᱟᱜ ᱱᱟᱥᱮᱱᱟᱜ ᱠᱟᱹᱢᱤ ᱦᱚᱨᱟᱧ ᱞᱟᱹᱭ ᱟᱵᱚᱱ ᱜᱮ᱾ ᱛᱚ ᱵᱩᱜᱤ ᱟᱨ ᱵᱟᱹᱲᱤᱡ ᱩᱱᱠᱤᱱ ᱠᱤᱱ ᱛᱟᱦᱮᱸ ᱠᱟᱱᱟ ᱵᱟᱨ ᱵᱚᱭᱦᱟ᱾ ᱵᱟᱹᱲᱤᱡ ᱢᱟ ᱥᱟᱨᱟ ᱜᱷᱟᱹᱲᱤ ᱜᱮ ᱞᱟᱹᱭᱟᱭ, ᱦᱟᱸ, ᱪᱚᱞᱚ, ᱚᱠᱚᱭ ᱪᱮᱫ ᱞᱟᱹᱭ ᱦᱩᱭᱩᱜᱼᱟ, ᱮᱠᱟᱭ 100᱾ ᱢᱮᱱᱠᱷᱟᱱ ᱵᱩᱜᱤ ᱞᱟᱹᱭ ᱠᱮᱜᱼᱟᱭ, ᱵᱟᱝᱟ ᱵᱷᱟᱹᱭ, ᱥᱟᱱᱟᱢᱟᱜ ᱵᱩᱜᱤ ᱦᱩᱭᱩᱜᱼᱟ, ᱠᱟᱹᱢᱤ ᱵᱩᱜᱤ ᱦᱩᱭᱩᱜᱼᱟ, ᱡᱚᱢᱟᱜ ᱵᱩᱜᱤ ᱦᱩᱭᱩᱜᱼᱟ, ᱰᱟᱦᱟᱨ ᱵᱩᱜᱤ ᱦᱩᱭᱩᱜᱼᱟ, ᱚᱲᱟᱜ ᱵᱩᱜᱤ ᱫᱚᱦᱚ ᱦᱩᱭᱩᱜᱼᱟ, ᱥᱚᱢᱟᱡᱽ ᱵᱩᱜᱤ ᱫᱚᱦᱚ ᱦᱩᱭᱩᱜᱼᱟ, ᱦᱚᱨᱚᱜ ᱵᱩᱜᱤ ᱫᱚᱦᱚ ᱦᱩᱭᱩᱜᱼᱟ, ᱡᱷᱚᱛᱚᱣᱟᱜ ᱨᱮᱜᱮ ᱵᱩᱜᱤ ᱫᱚᱦᱚ ᱦᱩᱭᱩᱜᱼᱟ᱾ ᱢᱮᱱᱠᱷᱟᱱ ᱵᱟᱹᱲᱤᱡ ᱚᱱᱟ ᱵᱟᱭ ᱟᱸᱡᱚᱢ ᱠᱮᱭᱟ᱾ ᱫᱷᱟᱹᱴ, ᱟᱢᱟᱜ ᱚᱱᱟ ᱵᱩᱜᱤ ᱫᱚᱦᱚ ᱠᱟᱜ ᱢᱮ, ᱤᱧ ᱚᱠᱟ ᱜᱤᱧ ᱞᱟᱹᱭᱟ ᱚᱱᱟ ᱜᱮ ᱦᱩᱭᱩᱜᱼᱟ, ᱟᱢ ᱚᱠᱟᱢ ᱞᱟᱹᱭᱟ ᱚᱱᱟ ᱵᱟᱝ ᱦᱩᱭᱩᱜᱼᱟ᱾ ᱟᱫᱚ ᱚᱱᱠᱟ ᱚᱱᱠᱟ ᱛᱮᱜᱮ ᱵᱩᱜᱤ ᱞᱟᱹᱭ ᱠᱮᱜᱼᱟ, ᱟᱪᱪᱷᱟ ᱴᱷᱤᱠ ᱜᱮᱭᱟ, ᱟᱢ ᱛᱟᱦᱞᱮ ᱟᱢᱨᱮᱱ ᱵᱮᱴᱟᱞᱤᱭᱟᱱ ᱵᱮᱱᱟᱣ ᱠᱚᱢ᱾ ᱟᱢ ᱛᱤᱱᱟᱹᱜ ᱵᱩᱜᱮᱢ ᱠᱟᱹᱢᱤ ᱫᱟᱲᱮᱭᱟᱜᱼᱟ, ᱥᱮ ᱤᱧ ᱛᱤᱱᱟᱹᱜ ᱵᱩᱜᱤᱧ ᱠᱟᱹᱢᱤ ᱫᱟᱲᱮᱭᱟᱜᱼᱟ, ᱤᱧ ᱛᱤᱱᱟᱹᱜ ᱵᱮᱥᱟᱜ ᱤᱧ ᱠᱟᱹᱢᱤ ᱫᱟᱲᱮᱭᱟᱜᱼᱟ, ᱟᱢ ᱛᱤᱱᱟᱹᱜ ᱵᱮᱥᱟᱜ ᱮᱢ ᱠᱟᱹᱢᱤ ᱫᱟᱲᱮᱭᱟᱜᱼᱟ᱾ ᱩᱱᱤ ᱞᱟᱹᱭᱟ, ᱴᱷᱤᱠ ᱜᱮᱭᱟ᱾ ᱛᱚ ᱢᱤᱫ ᱫᱤᱱ ᱚᱱᱠᱟ ᱜᱮ ᱵᱩᱜᱤ ᱨᱮᱱ ᱦᱚᱸ ᱟᱨ ᱵᱟᱹᱲᱤᱡ ᱨᱮᱱ ᱦᱚᱸ ᱟᱹᱰᱤ ᱰᱷᱮᱨ ᱦᱚᱲ ᱡᱚᱲ ᱠᱤᱱ ᱵᱮᱱᱟᱣ ᱠᱮᱫ ᱠᱚᱣᱟ᱾ ᱟᱹᱰᱤ ᱞᱮᱠᱟᱱ ᱵᱮᱴᱟᱞᱤᱭᱟᱱ ᱠᱤᱱ ᱵᱮᱱᱟᱣ ᱠᱮᱫ ᱠᱚᱣᱟ᱾ ᱵᱮᱴᱟᱞᱤᱭᱟᱱ ᱡᱚᱠᱷᱚᱱ ᱠᱤᱱ ᱵᱮᱱᱟᱣ ᱠᱮᱫ ᱠᱚᱣᱟ, ᱩᱱ ᱥᱚᱢᱚᱭ ᱛᱟᱦᱞᱮ ᱟᱢ ᱨᱮᱱ ᱠᱚ ᱢᱟᱨᱟᱝᱟ ᱥᱮ ᱤᱧ ᱨᱮᱱ ᱠᱚ ᱢᱟᱨᱟᱝᱟ, ᱤᱧ ᱨᱮᱱ ᱠᱚ ᱫᱟᱲᱮᱜᱼᱟ ᱥᱮ ᱟᱢ ᱨᱮᱱ ᱠᱚ ᱫᱟᱲᱮᱜᱼᱟ? ᱛᱚ ᱩᱱ ᱥᱚᱢᱚᱭ ᱵᱩᱜᱤ ᱢᱟᱨᱟᱝᱤᱡ ᱟᱨ ᱵᱟᱹᱲᱤᱡ ᱦᱩᱰᱤᱧᱤᱡ ᱩᱱᱠᱤᱱ ᱵᱚᱭᱦᱟ, ᱩᱱᱠᱤᱱ ᱠᱤᱱ ᱞᱟᱹᱭᱮᱜᱼᱟ, "ᱛᱟᱦᱞᱮ ᱴᱷᱤᱠ ᱜᱮᱭᱟ, ᱪᱚᱞᱚ ᱢᱤᱫᱴᱟᱝ ᱵᱤᱱᱤᱰ ᱦᱩᱭ ᱞᱮᱱ ᱜᱮ᱾" ᱛᱟᱦᱞᱮ ᱵᱤᱱᱤᱰ ᱨᱮ ᱧᱮᱞ ᱥᱟᱸᱜᱮᱭᱤᱡ ᱛᱚ ᱫᱚᱨᱠᱟᱨ, ᱡᱟᱡᱽᱢᱮᱱᱴ ᱪᱟᱭ᱾ ᱟᱫᱚ ᱚᱱᱟ ᱞᱮᱠᱟᱛᱮ ᱞᱤᱴᱟᱹ ᱠᱤᱱ ᱦᱚᱦᱚ ᱟᱫᱮᱭᱟ᱾ ᱞᱤᱴᱟᱹ ᱠᱤᱱ ᱦᱚᱦᱚ ᱟᱫᱮ ᱛᱮ ᱢᱮᱴᱟᱨ ᱴᱟᱜ ᱠᱤᱱ ᱞᱟᱹᱭ ᱟᱫᱮᱭᱟ᱾ ᱟᱫᱚ ᱞᱤᱴᱟᱹᱭ ᱢᱮᱱᱮᱜᱼᱟ, "ᱟᱪᱪᱷᱟ, ᱴᱷᱤᱠ ᱜᱮᱭᱟ, ᱟᱹᱵᱤᱱ ᱡᱚᱠᱷᱚᱱ ᱱᱚᱣᱟ ᱵᱤᱱ ᱮᱨᱮᱧᱡᱽ ᱟᱠᱟᱫᱼᱟ, ᱱᱚᱣᱟ ᱢᱟ ᱟᱹᱰᱤ ᱵᱷᱟᱹᱜᱤ, ᱟᱹᱰᱤ ᱱᱟᱯᱟᱭ ᱠᱟᱛᱷᱟ ᱠᱟᱱᱟ᱾ ᱪᱚᱞᱚ ᱛᱟᱦᱞᱮ ᱤᱧ ᱥᱤᱨᱡᱚᱱᱤᱭᱟᱹ ᱴᱷᱮᱱᱤᱧ ᱯᱟᱨᱢᱤᱥᱚᱱᱤᱧ ᱦᱟᱛᱟᱣ ᱞᱮᱜᱮ, ᱛᱟᱦᱞᱮ ᱟᱹᱵᱤᱱ ᱵᱤᱱᱤᱰ ᱨᱮᱭᱟᱜ ᱨᱮᱰᱤ ᱵᱤᱱ᱾" ᱛᱚᱠᱷᱚᱱ ᱞᱤᱴᱟᱹᱭ ᱩᱭᱦᱟᱹᱨ ᱠᱮᱜᱼᱟ, ᱪᱮᱫ ᱞᱮᱠᱟᱨᱮ ᱱᱩᱠᱤᱱᱟᱜ ᱱᱚᱣᱟ ᱵᱤᱱᱤᱰ ᱦᱟᱛᱟᱣ ᱜᱟᱱᱚᱜᱼᱟ, ᱪᱮᱫ ᱞᱮᱠᱟᱨᱮ ᱱᱚᱣᱟ ᱵᱤᱱᱤᱰ ᱦᱟᱛᱟᱣ ᱜᱟᱱᱚᱜᱼᱟ᱾ ᱟᱫᱚᱭ ᱩᱭᱦᱟᱹᱨ ᱠᱮᱫ ᱛᱮ, ᱟᱪᱪᱷᱟ, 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 ᱴᱷᱤᱠ ᱜᱮᱭᱟ, ᱵᱩᱜᱤ ᱨᱮᱱ ᱠᱚ ᱪᱮᱫ ᱪᱮᱫ ᱢᱮᱱᱟᱜ ᱠᱚᱣᱟ, ᱵᱟᱹᱲᱤᱡ ᱨᱮᱱ ᱠᱚ ᱪᱤᱞᱤ ᱪᱤᱞᱤ ᱠᱚ ᱢᱮᱱᱟᱜ ᱠᱚᱣᱟ, ᱛᱟᱦᱮᱸ ᱦᱚᱪᱚᱣᱟᱱ ᱠᱚ, ᱟᱠᱚᱨᱮᱱ ᱟᱹᱠᱤᱱ ᱴᱷᱮᱱ ᱢᱮᱱᱟᱜ ᱠᱤᱱᱟ, ᱚᱠᱚᱭ ᱠᱤᱱ ᱫᱟᱲᱮᱭᱟᱜᱼᱟ, ᱱᱚᱣᱟ ᱜᱮᱛᱚ ᱯᱷᱮᱠᱴᱟᱨ ᱠᱟᱱᱟ᱾ ᱛᱚ ᱪᱚᱞᱚ, ᱛᱚ ᱞᱤᱴᱟᱹ ᱥᱤᱨᱡᱚᱱᱤᱭᱟᱹ ᱴᱷᱮᱱᱮ ᱞᱟᱹᱭ ᱠᱮᱜᱼᱟᱭ, "ᱟᱹᱯᱩᱧ, ᱟᱨ ᱱᱩᱠᱤᱱ ᱡᱚᱠᱷᱚᱱ ᱵᱤᱱᱤᱰ ᱠᱤᱱ ᱠᱷᱚᱡᱽ ᱠᱟᱱᱟ, ᱱᱩᱠᱤᱱᱟᱜ ᱫᱚ ᱵᱤᱱᱤᱰ ᱢᱤᱫᱴᱟᱝ ᱦᱩᱭ ᱞᱟᱹᱠᱛᱤ᱾ ᱪᱚᱞᱚ ᱛᱟᱦᱞᱮ ᱟᱹᱰᱤ ᱞᱮᱠᱟᱱᱟᱜ ᱡᱚᱢᱟᱜ ᱠᱚ ᱡᱷᱚᱛᱚ ᱨᱮᱰᱤ ᱢᱮ᱾ ᱟᱹᱰᱤ ᱞᱮᱠᱟᱱᱟᱜ ᱡᱚᱢᱟᱜ ᱠᱚ ᱨᱮᱰᱤ ᱠᱟᱛᱮ", ᱛᱚᱠᱷᱚᱱ ᱞᱤᱴᱟᱹᱭ ᱩᱭᱦᱟᱹᱨ ᱠᱮᱜᱼᱟ, "ᱟᱪᱪᱷᱟ, ᱴᱷᱤᱠ ᱜᱮᱭᱟ, ᱛᱟᱦᱞᱮ ᱪᱚᱞᱚ ᱡᱚᱢᱟᱜ ᱠᱚᱧ ᱨᱮᱰᱤ ᱞᱮᱜᱮ᱾" ᱞᱤᱴᱟᱹ ᱟᱹᱰᱤ ᱰᱷᱮᱨ ᱡᱚᱢᱟᱜ ᱮ ᱨᱮᱰᱤ ᱠᱮᱜᱼᱟ᱾ ᱟᱹᱰᱤ ᱞᱮᱠᱟᱱᱟᱜ, ᱞᱟᱹᱭ ᱜᱟᱱᱚᱜᱼᱟ, 65 ᱞᱮᱠᱟᱱᱟᱜ ᱡᱚᱢᱟᱜ᱾ ᱟᱫᱚ ᱚᱱᱟ ᱛᱟᱭᱚᱢ ᱵᱟᱹᱲᱤᱡ ᱟᱨ ᱵᱩᱜᱤ ᱢᱮᱛᱟ ᱠᱤᱱ ᱠᱟᱱᱟᱭ, "ᱦᱮᱭᱟ, ᱟᱹᱵᱤᱱᱟᱜ ᱵᱤᱱᱤᱰ ᱛᱮᱦᱮᱧ ᱦᱩᱭᱩᱜᱼᱟ᱾ ᱴᱷᱤᱠ ᱜᱮᱭᱟ, ᱟᱹᱵᱤᱱ ᱨᱮᱱ ᱡᱟ ᱜᱮ ᱵᱮᱴᱟᱞᱤᱭᱟᱱ ᱢᱮᱱᱟᱜ ᱠᱚᱣᱟ, ᱚᱠᱚᱭ ᱚᱠᱟ ᱞᱮᱠᱟ ᱵᱤᱱ ᱵᱮᱱᱟᱣ ᱟᱠᱟᱫ ᱠᱚᱣᱟ, ᱫᱮ ᱩᱱᱠᱩ ᱟᱹᱜᱩ ᱠᱚᱵᱤᱱ᱾ ᱟᱨ ᱢᱤᱫᱴᱟᱝ ᱚᱲᱟᱜ ᱨᱮᱠᱚ ᱥᱟᱡᱟᱣ ᱠᱮᱜᱼᱟ, ᱫᱟᱠᱟ ᱩᱛᱩ, ᱢᱟᱱᱮ ᱡᱟᱦᱟᱸ ᱜᱮ ᱡᱚᱢᱟᱜ ᱢᱮᱱᱟᱜ, ᱚᱱᱟ ᱡᱷᱚᱛᱚ ᱨᱚᱠᱚᱢᱟᱜ ᱟᱹᱰᱤ ᱞᱮᱠᱟᱱᱟᱜ ᱠᱚ ᱥᱟᱡᱟᱣ ᱠᱮᱜᱼᱟ᱾ ᱟᱨ ᱚᱱᱟ ᱥᱟᱡᱟᱣ ᱡᱚᱠᱷᱚᱱ ᱜᱮ ᱦᱩᱭᱮᱱᱟ, ᱦᱩᱭ ᱛᱟᱭᱚᱢ ᱛᱚᱵᱮ ᱢᱤᱫᱴᱟᱝ ᱠᱟᱹᱢᱤ ᱦᱩᱭᱩᱜᱼᱟ᱾ ᱱᱚᱣᱟ ᱢᱟ ᱡᱟᱦᱟᱸ ᱥᱟᱡᱟᱣ ᱟᱠᱟᱱ, ᱥᱟᱯᱲᱟᱣ ᱟᱠᱟᱱ ᱡᱚᱢᱟᱜ, ᱱᱚᱣᱟ ᱢᱟ ᱠᱚ ᱡᱚᱢ ᱫᱟᱲᱮᱭᱟᱜ ᱜᱮᱭᱟ᱾ ᱛᱚ ᱞᱤᱴᱟᱹᱭ ᱢᱮᱱ ᱠᱮᱜᱼᱟ ᱡᱮ ᱱᱚᱣᱟ ᱛᱤ ᱨᱮ, ᱵᱟᱱᱟᱨ ᱛᱤ ᱠᱤᱱ ᱨᱮ ᱵᱟᱛᱟ ᱵᱟ ᱵᱟᱴᱟᱢ ᱛᱚᱞ ᱦᱩᱭᱩᱜᱼᱟ, ᱡᱟᱦᱟᱸᱛᱮ ᱛᱤ ᱱᱚᱝᱠᱟ ᱟᱞᱚ ᱥᱚᱡᱷᱮ, ᱢᱟᱱᱮ ᱥᱚᱡᱷᱮ ᱜᱮ ᱛᱟᱦᱮᱱ, ᱟᱞᱚ ᱱᱚᱝᱠᱟ ᱡᱚᱢᱟᱜ ᱡᱟᱭᱜᱟ ᱨᱮ, ᱢᱚᱪᱟ ᱨᱮ ᱟᱞᱚ ᱦᱤᱡᱩᱜ᱾ ᱛᱚᱠᱷᱚᱱ ᱵᱟᱹᱲᱤᱡ ᱮ ᱞᱟᱹᱭᱟ, ᱱᱚᱣᱟ ᱢᱟ ᱵᱟᱝ ᱡᱚᱢ ᱦᱚᱪᱚ ᱨᱮᱭᱟᱜ ᱯᱷᱚᱱᱫᱤ ᱠᱟᱱ ᱛᱟᱯᱮᱭᱟ᱾ ᱞᱟᱹᱭᱟ, ᱵᱟᱯᱫᱷᱚᱱ, ᱱᱚᱣᱟ ᱢᱟ ᱵᱟᱝ ᱡᱚᱢ ᱦᱚᱪᱚ ᱨᱮᱭᱟᱜ ᱯᱷᱚᱱᱫᱤ ᱠᱟᱱ ᱛᱟᱯᱮᱭᱟ᱾ ᱟᱫᱚ ᱞᱟᱹᱭᱟ, ᱵᱟᱝ, ᱵᱟᱝ, ᱚᱱᱠᱟ ᱫᱚ ᱵᱟᱝᱟ, ᱵᱟᱝ ᱡᱚᱢ ᱦᱚᱪᱚ ᱨᱮᱭᱟᱜ ᱫᱚ ᱵᱟᱝ, ᱱᱚᱣᱟ ᱜᱮ ᱵᱤᱱᱤᱰ ᱠᱟᱱᱟ ᱡᱮ ᱟᱯᱮ ᱱᱚᱣᱟ ᱡᱚᱢ ᱦᱩᱭᱩᱜᱼᱟ, ᱟᱯᱮ ᱱᱚᱣᱟ ᱡᱚᱢ ᱦᱩᱭᱩᱜ ᱛᱟᱯᱮᱭᱟ, ᱡᱚᱢ ᱦᱚᱪᱚ ᱠᱚ ᱦᱩᱭᱩᱜᱼᱟ᱾ ᱟᱯᱮ ᱚᱱᱠᱟᱛᱮ ᱟᱯᱮ ᱴᱷᱮᱱ ᱟᱹᱠᱤᱞ ᱢᱮᱱᱟᱜᱼᱟ, ᱟᱯᱮ ᱴᱷᱮᱱ ᱵᱩᱫᱽᱫᱷᱤ ᱢᱮᱱᱟᱜᱼᱟ, ᱟᱯᱮ ᱴᱷᱮᱱ ᱜᱮᱭᱟᱱ ᱢᱮᱱᱟᱜᱼᱟ, ᱟᱯᱮ ᱴᱷᱮᱱ ᱫᱷᱮᱭᱟᱱ ᱢᱮᱱᱟᱜᱼᱟ, ᱟᱯᱮ ᱴᱷᱮᱱ ᱡᱷᱚᱛᱚᱣᱟᱜ ᱜᱮ ᱢᱮᱱᱟᱜᱼᱟ᱾ ᱛᱚ ᱟᱯᱮ ᱱᱚᱣᱟ ᱯᱮ ᱠᱟᱹᱢᱤ ᱫᱟᱲᱮᱭᱟᱜ ᱜᱮᱭᱟ᱾ ᱛᱟᱦᱚᱞᱮ ᱵᱩᱜᱤ ᱞᱟᱹᱭ ᱠᱮᱜᱼᱟᱭ, ᱤᱧᱤᱧ ᱨᱟᱹᱡᱤ ᱜᱮᱭᱟ᱾ ᱛᱚ ᱵᱟᱹᱲᱤᱡ ᱮ ᱩᱭᱦᱟᱹᱨ ᱠᱮᱜᱼᱟᱭ, ᱱᱩᱠᱩ ᱢᱟ ᱛᱟᱦᱚᱞᱮ ᱡᱩᱫᱤ ᱛᱤ ᱠᱚ ᱛᱚᱞ ᱠᱟᱜ ᱛᱟᱠᱚᱣᱟ, ᱵᱟᱛᱟ ᱠᱚ ᱛᱚᱞ ᱟᱠᱚᱣᱟ, ᱛᱟᱦᱚᱞᱮ ᱡᱚᱢᱟᱠᱚ ᱪᱮᱫ ᱞᱮᱠᱟᱨᱮ? ᱡᱚᱢ ᱵᱟᱝ ᱜᱟᱱᱚᱜᱼᱟ, ᱛᱤ ᱡᱩᱫᱤ ᱱᱚᱝᱠᱟ ᱜᱮ ᱛᱟᱦᱮᱱᱟ, ᱪᱮᱫ ᱞᱮᱠᱟ ᱨᱮᱠᱚ ᱡᱚᱢᱟ? ᱟᱨ ᱵᱩᱜᱤ ᱢᱟ ᱢᱤᱫ ᱠᱟᱛᱷᱟ ᱞᱟᱹᱭ ᱞᱮᱜᱼᱟᱭ, ᱜᱚᱸᱥᱟᱭ, ᱟᱹᱵᱤᱱ ᱚᱠᱟ ᱞᱮᱠᱟ ᱜᱮᱵᱤᱱ ᱞᱟᱹᱭᱟ, ᱤᱧ ᱫᱚ ᱚᱱᱠᱟ ᱜᱤᱧ ᱠᱟᱹᱢᱤᱭᱟ᱾ ᱤᱧ ᱫᱚᱧ ᱵᱮᱱᱟᱣ ᱥᱟᱹᱛ ᱟᱠᱟᱫ ᱠᱚᱣᱟ, ᱱᱤᱭᱟᱹ ᱜᱤᱧ ᱞᱟᱹᱭᱮᱜᱼᱟ, ᱤᱧ ᱟᱹᱵᱤᱱᱤᱧ ᱩᱫᱩᱜ ᱫᱟᱲᱮᱭᱟᱵᱤᱱᱟ᱾ ᱴᱷᱤᱠ ᱜᱮᱭᱟ᱾ ᱛᱚ ᱮᱛᱚᱦᱚᱵ ᱮᱱᱟ ᱵᱤᱱᱤᱰ᱾ ᱡᱟᱦᱟᱸ ᱜᱮ ᱵᱮᱴᱟᱞᱤᱭᱟᱱ ᱠᱚ ᱛᱟᱦᱮᱸ ᱠᱟᱱᱟ, ᱡᱷᱚᱛᱚ ᱦᱚᱲᱟᱜ ᱛᱤ ᱮᱠᱫᱚᱢ ᱥᱚᱡᱷᱮ ᱥᱚᱡᱷᱮ ᱱᱚᱝᱠᱟ ᱠᱚ ᱛᱚᱞ ᱠᱟᱫᱟ᱾ ᱛᱚᱞ ᱠᱟᱛᱮ ᱚᱠᱟ ᱚᱠᱟ ᱚᱲᱟᱜ ᱨᱮ ᱚᱠᱟ ᱞᱮᱠᱟ ᱡᱚᱢᱟᱜ ᱠᱚ ᱥᱟᱡᱟᱣ ᱞᱮᱜᱼᱟ, ᱚᱸᱰᱮ ᱠᱚ ᱵᱟᱭ ᱠᱟᱫ ᱠᱚᱣᱟ᱾ ᱛᱚ ᱵᱟᱹᱲᱤᱡ ᱠᱚ ᱵᱷᱮᱡᱟ ᱠᱮᱫᱮᱭᱟ, ᱫᱚ ᱟᱢᱨᱮᱱ ᱡᱟᱦᱟᱸ ᱠᱚᱢ ᱥᱮᱬᱟ ᱟᱠᱟᱫ ᱠᱚᱣᱟ, ᱩᱱᱠᱩ ᱚᱠᱟ ᱞᱮᱠᱟ ᱠᱚ ᱠᱟᱹᱢᱤ ᱠᱟᱱᱟ, ᱚᱠᱟ ᱞᱮᱠᱟ ᱠᱚ ᱡᱚᱢᱮᱜᱼᱟ, ᱩᱱᱠᱩ ᱧᱮᱞ ᱟᱹᱜᱩ ᱠᱚᱢ᱾ ᱟᱫᱚ ᱵᱟᱹᱲᱤᱡ ᱢᱟ ᱩᱱᱤ ᱢᱟᱭ ᱵᱩᱡᱷᱟᱹᱣ ᱧᱟᱢ ᱟᱠᱟᱫᱼᱟ, ᱵᱟᱹᱲᱤᱡ ᱢᱟᱭ ᱵᱩᱡᱷᱟᱹᱣ ᱧᱟᱢ ᱟᱠᱟᱫᱼᱟ ᱡᱮ ᱱᱚᱣᱟ ᱢᱟ ᱵᱟᱝ ᱡᱚᱢ ᱦᱚᱪᱚ ᱨᱮᱭᱟᱜ ᱜᱮ ᱯᱷᱚᱱᱫᱤ ᱱᱩᱠᱩ ᱠᱚ ᱟᱴᱟᱣ ᱟᱠᱟᱫᱼᱟ᱾ ᱪᱟᱞᱟᱣ ᱠᱟᱛᱮ ᱥᱟᱹᱨᱤ ᱦᱚᱸᱭ ᱧᱮᱞ ᱠᱚᱣᱟ, ᱟᱡ ᱨᱮᱱ ᱡᱷᱚᱛᱚ ᱪᱮᱛᱟᱱ ᱥᱮᱫ ᱫᱟᱠᱟ ᱠᱚ ᱪᱟᱯᱟᱫ ᱮᱫᱟ ᱟᱨ ᱠᱚ ᱪᱟᱦᱟᱵ ᱟᱠᱟᱫᱟ᱾ ᱪᱮᱛᱟᱱ ᱥᱮᱫ ᱫᱟᱠᱟ ᱠᱚ ᱪᱟᱯᱟᱫ ᱮᱫᱟ, ᱩᱛᱩ ᱠᱚ ᱪᱟᱯᱟᱫ ᱮᱫᱟ ᱟᱨ ᱠᱚ ᱪᱟᱦᱟᱵ ᱟᱠᱟᱫᱼᱟ᱾ ᱢᱚᱪᱟ ᱨᱮ ᱡᱟᱦᱟᱸ ᱛᱤᱱᱟᱹᱜ ᱢᱤᱫ ᱵᱟᱨᱭᱟ ᱥᱟᱹᱠᱲᱤ ᱧᱩᱨᱩᱜ ᱠᱟᱱᱟ, ᱚᱱᱟ ᱢᱟ ᱮᱴᱟᱜ ᱥᱮᱫ ᱜᱮ ᱪᱟᱞᱟᱜ ᱠᱟᱱᱟ᱾ ᱚᱱᱠᱟ ᱞᱮᱠᱟᱛᱮ ᱧᱮᱞ ᱮᱱᱟ, ᱠᱤᱪᱷᱩ ᱥᱚᱢᱚᱭ ᱛᱟᱭᱚᱢ ᱡᱷᱚᱛᱚ ᱫᱟᱠᱟ ᱩᱛᱩ ᱪᱷᱤᱢ ᱪᱷᱟᱹᱛᱩᱨ ᱪᱟᱵᱟ ᱟᱠᱟᱱᱟ, ᱡᱷᱚᱛᱚ ᱦᱟᱱᱛᱮ ᱱᱟᱛᱮ ᱠᱚ ᱮᱨ ᱪᱟᱵᱟ ᱟᱠᱟᱫᱼᱟ᱾ ᱞᱤᱴᱟᱹ ᱥᱤᱨᱡᱚᱱᱤᱭᱟᱹ ᱚᱱᱟ ᱠᱤᱱ ᱧᱮᱞ ᱠᱮᱜᱼᱟ᱾ ᱧᱮᱞ ᱛᱟᱭᱚᱢ ᱩᱱᱠᱤᱱ ᱢᱮᱛᱟᱭ ᱠᱟᱱᱟ, "ᱵᱟᱦ, ᱴᱷᱤᱠ ᱜᱮᱭᱟ, ᱟᱢᱨᱮᱱ ᱟᱹᱰᱤ ᱪᱮᱦᱨᱟ ᱡᱟᱦᱟᱸ ᱠᱚ ᱡᱚᱢ ᱟᱠᱟᱜᱼᱟ, ᱫᱮᱞᱟ ᱱᱤᱛ ᱫᱚ ᱵᱩᱜᱤ ᱪᱮᱫ ᱠᱚᱭ ᱠᱟᱹᱢᱤ ᱦᱚᱨᱟ, ᱵᱩᱜᱤ ᱪᱮᱫ ᱠᱚᱭ, ᱪᱮᱫ ᱞᱮᱠᱟᱨᱮ ᱡᱚᱢᱮᱜᱼᱟᱭ ᱥᱮ ᱵᱟᱭ ᱡᱚᱢᱮᱜᱼᱟ, ᱟᱡ ᱨᱮᱱ ᱵᱩᱜᱤ ᱨᱮᱱ ᱵᱮᱴᱟᱞᱤᱭᱟᱱ ᱪᱮᱫ ᱞᱮᱠᱟ ᱠᱚ ᱠᱟᱹᱢᱤ ᱠᱟᱱᱟ, ᱩᱱᱠᱩ ᱠᱟᱹᱴᱤᱡ ᱵᱚᱱ ᱧᱮᱞ ᱞᱮᱠᱚ ᱜᱮ᱾" ᱟᱨ ᱵᱩᱜᱤ ᱡᱟᱦᱟᱸᱭ ᱵᱩᱜᱤ ᱰᱟᱦᱟᱨ ᱛᱮ ᱰᱟᱦᱨᱟᱣ ᱟᱠᱟᱫ ᱠᱚᱣᱟ, ᱡᱟᱦᱟᱸ ᱞᱮᱠᱟ ᱜᱮᱭᱟᱱ, ᱥᱤᱠᱠᱷᱟ, ᱫᱤᱠᱠᱷᱟ, ᱩᱱᱠᱩ ᱡᱟᱦᱟᱸ ᱞᱮᱠᱟ ᱥᱮᱪᱮᱫ ᱮ ᱮᱢ ᱟᱠᱟᱫ ᱠᱚᱣᱟ, ᱩᱱᱠᱩᱣᱟᱜ ᱠᱟᱹᱢᱤ ᱦᱚᱨᱟ ᱵᱚᱱ ᱧᱮᱞ ᱞᱮᱜᱮ᱾ ᱟᱫᱚ ᱚᱸᱰᱮ ᱡᱚᱠᱷᱚᱱ ᱥᱤᱨᱡᱚᱱᱤᱭᱟᱹ ᱞᱤᱴᱟᱹ ᱥᱟᱶᱛᱮ ᱵᱟᱹᱲᱤᱡ ᱦᱩᱰᱤᱧ ᱵᱚᱭᱦᱟ ᱪᱟᱞᱟᱣ ᱟᱠᱟᱱᱟ ᱠᱚ, ᱟᱨ ᱟᱠᱚ ᱟᱠᱚ ᱵᱷᱤᱛᱤᱨ ᱨᱮ ᱵᱩᱜᱤ ᱨᱮᱱᱟᱜ ᱡᱟᱦᱟᱸ ᱰᱤᱨᱮᱠᱥᱚᱱ, ᱟᱠᱚ ᱟᱠᱚ ᱵᱷᱤᱛᱤᱨ ᱨᱮ ᱟᱹᱰᱤ ᱪᱮᱦᱨᱟ ᱫᱟᱠᱟ, ᱩᱱᱤ ᱦᱟᱹᱱᱤ ᱟᱡᱚᱣᱟᱭ ᱠᱟᱱᱟᱭ, ᱱᱟᱹᱭ ᱱᱟᱹᱭ ᱟᱡᱚᱣᱟᱭ ᱠᱟᱱᱟᱭ, ᱟᱨᱟᱢ ᱥᱮ ᱛᱤᱱᱟᱹᱜ ᱨᱤᱞᱟᱠᱥ ᱛᱮ ᱟᱹᱰᱤ ᱪᱮᱦᱨᱟ ᱞᱟᱸᱫᱟ ᱠᱷᱤᱞᱰᱩ ᱠᱷᱤᱞᱰᱩ ᱟᱛᱮ ᱠᱚ ᱡᱚᱢ ᱡᱚᱝ ᱠᱟᱱᱟ, ᱟᱹᱰᱤ ᱨᱟᱹᱥᱠᱟᱹ ᱢᱮᱥᱟ᱾ ᱵᱟᱹᱲᱤᱡ ᱩᱱᱨᱮ ᱞᱟᱹᱭᱮᱜᱼᱟᱭ, "ᱫᱟᱫᱟ, ᱤᱧᱟᱹᱜ ᱫᱚ ᱠᱟᱹᱭ ᱜᱮᱛᱤᱧ, ᱤᱧ ᱫᱚ ᱤᱠᱟᱹ ᱠᱟᱹᱧ ᱢᱮ, ᱟᱢᱟᱜ ᱰᱟᱦᱟᱨ ᱜᱮ ᱥᱟᱹᱨᱤᱭᱟ᱾" ᱟᱫᱚ ᱱᱚᱣᱟ ᱛᱟᱦᱮᱸ ᱠᱟᱱᱟ ᱢᱤᱫᱴᱟᱝ ᱠᱟᱹᱦᱱᱤ ᱠᱟᱛᱷᱟ, ᱵᱩᱜᱤ ᱟᱨ ᱵᱟᱹᱲᱤᱡᱟᱜ, ᱵᱩᱜᱤ ᱵᱟᱹᱲᱤᱡ ᱫᱚ ᱵᱚᱭᱦᱟ᱾ ᱟᱫᱚ ᱚᱱᱟ ᱞᱮᱠᱟ ᱛᱮᱜᱮ ᱪᱚᱞᱚ, ᱟᱵᱚᱣᱟᱜ ᱦᱚᱸ ᱡᱟᱱᱟᱢ ᱠᱷᱚᱱ ᱜᱩᱡᱩᱜ ᱫᱷᱟᱹᱵᱤᱡ ᱥᱟᱱᱟᱢ ᱞᱮᱠᱟᱱᱟᱜ ᱟᱹᱨᱤ ᱢᱮᱱᱟᱜ ᱛᱟᱵᱚᱱ ᱜᱮᱭᱟ᱾ ᱟᱹᱰᱤᱜᱟᱱ ᱢᱟᱹᱱᱢᱤ ᱜᱮ ᱟᱹᱰᱤ ᱞᱮᱠᱟ ᱵᱚᱱ ᱨᱚᱯᱚᱲ ᱠᱟᱱᱟ, ᱢᱮᱱᱠᱷᱟᱱ ᱮᱱᱦᱚᱸ ᱵᱟᱝ ᱢᱤᱫᱚᱜ ᱠᱟᱱᱟ᱾ ᱢᱟ ᱚᱱᱟ ᱠᱚᱵᱚᱱ ᱢᱤᱫ ᱢᱟ᱾ ᱱᱚᱜᱼᱚ ᱱᱚᱝᱠᱟᱱᱟᱜ ᱜᱮ, ᱵᱩᱜᱤᱭᱟᱜ ᱫᱚ ᱵᱩᱜᱤ ᱨᱮᱜᱮ ᱛᱟᱦᱮᱸ ᱦᱚᱪᱚᱣᱟᱱ, ᱵᱟᱹᱲᱤᱡᱟᱜ ᱫᱚ ᱵᱟᱹᱲᱤᱡ ᱥᱟᱶ ᱜᱮᱵᱚᱱ ᱴᱷᱮᱞᱟᱣ ᱠᱟᱜ ᱢᱟ, ᱚᱱᱟ ᱵᱟᱵᱚᱱ ᱢᱮᱫ ᱞᱩᱛᱩᱨᱟᱜᱼᱟ, ᱵᱟᱵᱚᱱ ᱠᱚᱭᱚᱜᱟᱜᱼᱟ᱾ ᱥᱟᱱᱟᱢ ᱜᱮ ᱟᱹᱰᱤ ᱱᱟᱭᱛᱮ ᱱᱟᱯᱟᱭ ᱛᱮᱵᱚᱱ ᱛᱟᱦᱮᱱᱟ᱾ ᱱᱚᱣᱟ ᱵᱷᱤᱰᱤᱭᱳ ᱠᱚ ᱡᱟᱦᱟᱸ ᱵᱮᱱᱟᱜ ᱠᱟᱱᱟ, ᱱᱚᱣᱟ ᱠᱚ ᱟᱹᱰᱤᱜᱟᱱ ᱵᱟᱲᱟᱭ ᱨᱮᱭᱟᱜ, ᱟᱹᱰᱤᱜᱟᱱ ᱵᱩᱡᱽ ᱨᱮᱭᱟᱜ, ᱟᱹᱰᱤᱜᱟᱱ ᱟᱸᱜᱚᱪ ᱧᱟᱢ ᱨᱮᱭᱟᱜ ᱢᱮᱱᱟᱜᱼᱟ᱾ ᱟᱵᱚᱣᱟᱜ ᱡᱟᱦᱟᱸ ᱯᱚᱱᱭᱟ ᱥᱟᱵᱡᱮᱠᱴ ᱢᱮᱱᱟᱜ, ᱚᱱᱟ ᱯᱚᱱᱭᱟ ᱥᱟᱵᱡᱮᱠᱴ ᱟᱹᱰᱤ ᱱᱟᱭᱛᱮ ᱱᱟᱯᱟᱭ ᱛᱮ ᱵᱟᱰᱟᱭ ᱟᱹᱰᱤ ᱞᱟᱹᱠᱛᱤ ᱠᱟᱱᱟ᱾ ᱡᱟᱦᱟᱸ ᱫᱚ ᱜᱮᱭᱟᱱ, ᱫᱷᱮᱭᱟᱱ, ᱟᱹᱭᱠᱟᱹᱣ ᱟᱨ ᱥᱮᱵᱟ᱾ ᱥᱮᱵᱟ ᱢᱟ ᱦᱩᱭᱩᱜᱼᱟ, ᱵᱟᱵᱚᱱ ᱥᱮᱵᱟ ᱞᱮᱠᱷᱟᱱ ᱟᱵᱚᱨᱮᱱ ᱢᱟᱹᱱᱢᱤ ᱪᱮᱫ ᱞᱮᱠᱟ ᱨᱮᱠᱚ ᱛᱟᱦᱮᱱᱟ? ᱱᱤᱛ ᱱᱚᱣᱟ ᱫᱷᱟᱹᱨᱛᱤ ᱨᱮ ᱟᱹᱰᱤ ᱞᱮᱠᱟᱱᱟᱜ ᱦᱚᱭ ᱦᱤᱸᱥᱤᱫ, ᱵᱟᱹᱲᱤᱡ ᱦᱚᱭ ᱦᱤᱸᱥᱤᱫ ᱫᱟᱨᱟᱭ ᱠᱟᱱᱟ᱾ ᱢᱟᱹᱡᱷᱤ ᱵᱟᱠᱚ ᱵᱟᱛᱟᱣᱜ ᱠᱟᱱᱟ, ᱯᱟᱨᱜᱟᱱᱟ ᱵᱟᱠᱚ ᱵᱟᱛᱟᱣᱚᱜ ᱠᱟᱱᱟ᱾ ᱯᱟᱹᱦᱤᱞ ᱞᱮᱠᱟᱜᱮ ᱚᱱᱟ ᱫᱤᱱ ᱠᱚ ᱨᱩᱣᱟᱹᱲ ᱠᱟᱱ ᱞᱮᱠᱟ ᱟᱴᱠᱟᱨᱚᱜ ᱠᱟᱱᱟ᱾ ᱟᱫᱚ ᱚᱱᱟᱛᱮ ᱟᱵᱚ ᱟᱹᱰᱤ ᱡᱳᱨ ᱜᱮᱭᱟᱱᱚᱜ ᱦᱩᱭᱩᱜ ᱛᱟᱵᱚᱱᱟ, ᱫᱷᱮᱭᱟᱱᱚᱜ ᱦᱩᱭᱩᱜ ᱛᱟᱵᱚᱱᱟ, ᱥᱮᱭᱟᱱᱚᱜ ᱦᱩᱭᱩᱜ ᱛᱟᱵᱚᱱᱟ, ᱟᱹᱭᱠᱟᱹᱣ ᱦᱩᱭᱩᱜ ᱛᱟᱵᱚᱱᱟ ᱟᱨ ᱯᱚᱨᱤᱥᱮᱵᱟ ᱮᱢᱚᱜ ᱦᱩᱭᱩᱜ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱤᱱᱟᱹᱜ ᱫᱷᱟᱹᱨᱤᱡ ᱜᱮ᱾ ᱢᱟ ᱥᱟᱱᱟᱢ ᱜᱮ ᱱᱟᱭᱛᱮ ᱱᱟᱯᱟᱭ ᱛᱮ ᱵᱟᱲᱮ ᱛᱟᱦᱮᱱ ᱯᱮ᱾ ᱥᱟᱱᱟᱢ ᱠᱚᱜᱮ ᱡᱤᱣᱤ ᱥᱟᱹᱜᱟᱹᱭ ᱨᱮᱱᱟᱜ ᱥᱚᱦᱟᱜᱽ ᱫᱩᱞᱟᱹᱲ, ᱥᱤᱵᱤᱞ ᱫᱩᱞᱟᱹᱲ, ᱥᱚᱦᱟᱜᱽ ᱫᱩᱞᱟᱹᱲ, ᱥᱤᱵᱤᱞ ᱫᱩᱞᱟᱹᱲ, ᱡᱤᱣᱤ ᱥᱟᱹᱜᱟᱹᱭ ᱨᱮᱭᱟᱜ ᱟᱛᱷᱟᱢ ᱟᱛᱷᱟᱢ ᱛᱷᱩᱢ᱾